ᱦᱟᱭ ᱜᱟᱛᱮ ᱠᱚ, ᱥᱟᱱᱟᱢ ᱠᱚ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱤᱧᱟᱹᱜ ᱪᱮᱱᱮᱞ ᱠᱷᱚᱡ᱾ ᱱᱚᱣᱟ ᱠᱷᱚᱡ ᱢᱟᱲᱟᱝ ᱨᱮ ᱵᱟᱨᱭᱟ ᱵᱷᱤᱰᱤᱭᱳᱧ ᱟᱲᱟᱜ ᱞᱮᱫᱟ ᱦᱳᱱᱰᱟ ᱜᱟᱹᱰᱤ ᱵᱟᱵᱚᱛ ᱨᱮ, ᱟᱨ ᱚᱱᱟ ᱫᱚᱥᱟᱨᱟᱜ ᱵᱷᱤᱰᱤᱭᱳ ᱨᱮᱧ ᱞᱟᱹᱭ ᱞᱮᱫᱟ ᱡᱮ ᱵᱚᱞᱮ ᱦᱳᱱᱰᱟ ᱜᱟᱹᱰᱤ 2 ᱫᱚ ᱴᱨᱮᱱᱰᱤᱝ ᱨᱮ ᱪᱟᱞᱟᱜᱼᱟ ᱥᱮ ᱵᱟᱝ ᱪᱟᱞᱟᱜᱼᱟ᱾ ᱢᱮᱱᱠᱷᱟᱱ ᱚᱱᱟᱨᱤᱧ ᱢᱮᱱ ᱞᱮᱫᱟ ᱦᱚᱲ ᱠᱚ ᱠᱩᱥᱤᱭᱟᱜᱼᱟ ᱡᱩᱫᱤ ᱞᱟᱭᱤᱠ ᱟᱠᱚ, ᱥᱮᱭᱟᱨ ᱟᱠᱚ, ᱛᱚᱵᱮ ᱫᱚ ᱮᱠᱫᱚᱢ ᱪᱟᱱᱥ ᱢᱮᱱᱟᱜᱼᱟ ᱵᱚᱞᱮ 100% ᱮᱠᱫᱚᱢ ᱪᱟᱞᱟᱜ ᱜᱮᱭᱟ ᱴᱨᱮᱱᱰᱤᱝ ᱨᱮ᱾ ᱢᱮᱱᱠᱷᱟᱱ ᱦᱚᱲ ᱢᱟ ᱱᱚᱣᱟ ᱢᱟ ᱡᱟᱹᱥᱛᱤ ᱢᱟ ᱵᱟᱠᱚ ᱠᱩᱥᱤ ᱠᱟᱣᱫᱟ, ᱱᱚᱨᱢᱟᱞ ᱨᱮᱜᱮ ᱠᱩᱥᱤ ᱠᱟᱣᱫᱟ᱾ 4-5 ᱞᱟᱠᱷ ᱜᱮ ᱱᱚᱣᱟ ᱨᱮᱱᱟᱜ ᱵᱷᱤᱭᱩ ᱦᱮᱱᱟᱜᱼᱟ ᱱᱤᱛᱚᱜ, ᱟᱨ ᱱᱚᱣᱟ ᱢᱟ ᱴᱨᱮᱱᱰᱤᱝ ᱨᱮ ᱪᱟᱞᱟᱣ ᱩᱛᱟᱹᱨ ᱮᱱᱟ ᱯᱩᱨᱟᱹ ᱠᱮ ᱯᱩᱨᱟᱹ ᱯᱨᱳᱢᱳ ᱵᱷᱤᱰᱤᱭᱳ ᱜᱮ᱾ ᱯᱷᱩᱞ ᱵᱷᱤᱰᱤᱭᱳ ᱫᱚ ᱪᱮᱫ ᱪᱤᱠᱟᱹᱣ ᱠᱟᱱᱟ, ᱯᱩᱨᱟᱹ ᱪᱟᱱᱥ ᱢᱮᱱᱟᱜᱼᱟ ᱮᱠᱫᱚᱢ ᱪᱟᱞᱟᱜ ᱜᱮᱭᱟ ᱴᱨᱮᱱᱰᱤᱝ ᱨᱮ᱾ ᱛᱚᱵᱮ ᱜᱟᱛᱮ ᱠᱚ, ᱱᱤᱛᱚᱜ ᱫᱚ ᱤᱭᱩᱴᱤᱭᱩᱵᱽ ᱨᱮ ᱪᱟᱞᱟᱣ ᱠᱟᱛᱮ ᱚᱸᱰᱮ ᱧᱮᱞ ᱯᱮ, ᱴᱨᱮᱱᱰᱤᱝ ᱞᱤᱥᱴ ᱨᱮ ᱦᱳᱱᱰᱟ ᱜᱟᱹᱰᱤ 2 ᱴᱨᱮᱱᱰᱤᱝ ᱨᱮ ᱪᱟᱞᱟᱣ ᱪᱩᱠᱟᱹᱣ ᱠᱟᱱᱟ, ᱚᱸᱰᱮ ᱯᱮ ᱧᱮᱞ ᱫᱟᱲᱮᱭᱟᱜᱼᱟ᱾ ᱵᱟᱯᱮ ᱧᱮᱞ ᱫᱟᱲᱮᱭᱟᱜ ᱠᱷᱟᱡ ᱛᱚᱵᱮ ᱫᱮᱞᱟ ᱤᱧ ᱦᱚᱸ ᱧᱮᱞ ᱠᱟᱛᱮᱧ ᱩᱫᱩᱜ ᱟᱵᱚᱱ ᱠᱟᱱᱟ᱾ ᱛᱚᱵᱮ ᱦᱚᱸᱜᱼᱚᱭ ᱱᱚᱸᱰᱮ ᱦᱚᱸᱜᱼᱚᱭ ᱯᱮ ᱧᱮᱞ ᱫᱟᱲᱮᱭᱟᱜᱼᱟ, ᱴᱨᱮᱱᱰᱤᱝ ᱞᱤᱥᱴ ᱨᱮ ᱦᱮᱡ ᱠᱟᱛᱮ ᱱᱚᱜᱼᱚᱭ ᱱᱚᱸᱰᱮ ᱦᱳᱱᱰᱟ ᱜᱟᱹᱰᱤ ᱥᱮᱸᱫᱽᱨᱟᱭ ᱯᱮ᱾ ᱞᱟᱛᱟᱨ ᱧᱚᱜ ᱫᱟᱹᱧ, ᱞᱟᱛᱟᱨ ᱧᱚᱜ ᱫᱟᱹᱧ, ᱞᱟᱛᱟᱨ ᱧᱚᱜ ᱫᱟᱹᱧ, ᱟᱨ ᱛᱷᱚᱲᱟ ᱢᱮᱱᱠᱷᱟᱡ ᱦᱚᱸᱜᱼᱚᱭ ᱱᱚᱸᱰᱮ ᱯᱮ ᱧᱮᱞ ᱫᱟᱲᱮᱭᱟᱜᱼᱟ, ᱦᱚᱸᱜᱼᱚᱭ ᱴᱨᱮᱱᱰᱤᱝ ᱨᱮ ᱦᱮᱡ ᱪᱩᱠᱟᱹᱣ ᱠᱟᱱᱟ ᱱᱚᱣᱟ ᱵᱷᱤᱰᱤᱭᱳ᱾ ᱛᱚᱵᱮ ᱜᱟᱛᱮ ᱠᱚ, ᱨᱟᱡᱩ ᱥᱚᱨᱮᱱ ᱤᱭᱩᱴᱤᱭᱩᱵᱽ ᱪᱮᱱᱮᱞ ᱨᱮ ᱡᱟᱦᱟᱱᱟᱜ ᱵᱷᱤᱰᱤᱭᱳ ᱠᱚ ᱟᱯᱞᱳᱰᱟ, ᱡᱟᱦᱟᱱᱟᱜ ᱜᱮ, ᱮᱠᱫᱚᱢ 50% ᱪᱟᱱᱥ ᱛᱟᱦᱮᱱᱚᱜ ᱠᱟᱱᱟ ᱚᱱᱟ ᱵᱷᱤᱰᱤᱭᱳ ᱨᱮ ᱡᱮ ᱵᱚᱞᱮ ᱴᱨᱮᱱᱰᱤᱝ ᱨᱮ ᱪᱟᱞᱟᱣ ᱫᱟᱲᱮᱭᱟᱜᱼᱟ᱾ ᱪᱮᱫᱟᱜ ᱡᱮ ᱱᱚᱣᱟ ᱨᱮᱱᱟᱜ ᱵᱷᱤᱰᱤᱭᱳ, ᱱᱚᱣᱟ ᱪᱮᱱᱮᱞ ᱨᱮᱭᱟᱜ ᱵᱷᱤᱰᱤᱭᱳ ᱞᱟᱦᱟᱨᱮ ᱴᱨᱮᱱᱰᱤᱝ ᱨᱮ ᱦᱮᱡ ᱪᱩᱠᱟᱹᱣ ᱠᱟᱱᱟ᱾ ᱢᱮᱛᱟᱜ ᱢᱮ ᱱᱚᱣᱟ ᱨᱮᱱᱟᱜ ᱪᱮᱱᱮᱞ ᱨᱮᱱᱟᱜ ᱡᱮ ᱮᱞᱜᱳᱨᱤᱫᱚᱢ ᱛᱟᱦᱮᱱᱚᱜ ᱠᱟᱱᱟ, ᱚᱱᱟ ᱫᱚ ᱯᱩᱨᱟᱹᱯᱩᱨᱤ ᱥᱟᱵ ᱪᱩᱠᱟᱹᱣ ᱠᱟᱫᱟ ᱱᱤᱛᱚᱜ ᱫᱚ᱾ ᱚᱱᱟᱛᱮ ᱱᱚᱣᱟ ᱨᱮᱜᱮ ᱡᱟᱦᱟᱱᱟᱜ ᱜᱮ ᱵᱷᱤᱰᱤᱭᱳ ᱠᱚ ᱟᱯᱞᱳᱰᱟ, ᱮᱠᱫᱚᱢ ᱯᱩᱨᱟᱹ ᱪᱟᱱᱥ ᱛᱟᱦᱮᱱᱚᱜ ᱠᱟᱱᱟ ᱡᱮ ᱵᱚᱞᱮ ᱴᱨᱮᱱᱰᱤᱝ ᱨᱮ ᱪᱟᱞᱟᱜ ᱨᱮᱭᱟᱜ᱾ ᱢᱮᱱᱠᱷᱟᱱ ᱮᱴᱟᱜ ᱵᱷᱤᱰᱤᱭᱳ ᱧᱮᱞ ᱯᱮ, ᱩᱱᱟᱹᱜ ᱞᱟᱠᱷᱚ ᱠᱟᱨᱳᱲ ᱦᱚᱲ ᱠᱚ ᱧᱮᱞ ᱮᱫᱟ, ᱢᱮᱱᱠᱷᱟᱱ ᱴᱨᱮᱱᱰᱤᱝ ᱨᱮ ᱮᱠᱫᱚᱢ ᱜᱮ ᱵᱟᱝ ᱜᱮ ᱪᱟᱞᱟᱜ ᱠᱟᱱᱟ᱾ ᱪᱮᱫᱟᱜ ᱡᱮ ᱚᱱᱟ ᱵᱷᱤᱰᱤᱭᱳ ᱨᱮᱭᱟᱜ ᱮᱞᱜᱳᱨᱤᱫᱚᱢ ᱵᱟᱭ ᱥᱟᱵ ᱠᱟᱫᱟ ᱚᱱᱟ ᱪᱮᱱᱮᱞ ᱨᱮᱭᱟᱜ᱾ ᱪᱮᱫᱟᱜ ᱡᱮ ᱚᱱᱟ ᱪᱮᱱᱮᱞ ᱨᱮᱭᱟᱜ ᱮᱞᱜᱳᱨᱤᱫᱚᱢ ᱵᱟᱭ ᱥᱟᱵ ᱠᱟᱫᱟ᱾ ᱚᱱᱟ ᱴᱨᱮᱱᱰᱤᱝ ᱨᱮ ᱪᱟᱞᱟᱜ ᱞᱟᱹᱜᱤᱫ ᱛᱮ ᱚᱱᱟ ᱱᱤᱛᱚᱜ ᱮᱴᱟᱜᱟᱜ ᱵᱷᱤᱰᱤᱭᱳ ᱫᱚ ᱠᱳᱭ ᱪᱟᱱᱥ ᱜᱮ ᱵᱟᱹᱱᱩᱜᱼᱟ᱾ ᱡᱩᱫᱤ ᱮᱴᱟᱜᱟᱜ ᱵᱷᱤᱰᱤᱭᱳ ᱦᱚᱸ ᱡᱩᱫᱤ ᱢᱤᱫ ᱫᱷᱟᱣ ᱴᱨᱮᱱᱰᱤᱝ ᱨᱮ ᱪᱟᱞᱟᱣ ᱮᱱᱟ, ᱛᱚᱵᱮ ᱤᱱᱟᱹ ᱠᱚᱫᱚ ᱫᱚᱥᱟᱨᱟᱜ ᱵᱷᱤᱰᱤᱭᱳ ᱠᱚ ᱟᱯᱞᱳᱰᱟ, ᱛᱮᱥᱟᱨᱟᱜ, ᱪᱣᱛᱷᱟ, ᱯᱟᱸᱪᱢᱟ, ᱛᱚ ᱚᱱᱟ ᱠᱚ ᱢᱩᱫᱽᱨᱮ ᱮᱱᱦᱚᱸ ᱢᱤᱫᱴᱮᱡ ᱵᱟᱝ ᱢᱤᱫᱴᱮᱱ ᱴᱨᱮᱱᱰᱤᱝ ᱨᱮ ᱪᱟᱞᱟᱜ ᱜᱮᱭᱟ, ᱜᱮᱨᱮᱱᱴᱤ ᱜᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱱᱤᱭᱟᱹ ᱜᱮ ᱤᱧ ᱵᱟᱲᱟᱭ ᱦᱚᱪᱚᱭᱮᱫ ᱵᱚᱱᱟ ᱡᱮ ᱵᱚᱞᱮ ᱦᱳᱱᱰᱟ ᱜᱟᱹᱰᱤ 2 ᱫᱚ ᱚᱱᱟ ᱫᱚ ᱯᱷᱩᱞ ᱵᱷᱤᱰᱤᱭᱳ ᱫᱚ ᱟᱹᱣᱨᱤᱭᱟᱜᱼᱟ, ᱴᱨᱮᱞᱟᱨ ᱜᱮ ᱯᱩᱨᱤ ᱠᱮ ᱯᱩᱨᱤ ᱴᱨᱮᱱᱰᱤᱝ ᱨᱮ ᱪᱟᱞᱟᱣ ᱩᱛᱟᱹᱨ ᱠᱟᱱᱟ᱾ ᱟᱨᱦᱚᱸ ᱡᱩᱫᱤ ᱱᱚᱝᱠᱟᱱᱟᱜ ᱤᱱᱯᱷᱚᱨᱢᱮᱥᱚᱱ, ᱱᱚᱝᱠᱟᱱᱟᱜ ᱟᱯᱰᱮᱴ ᱵᱟᱲᱟᱭ ᱥᱟᱱᱟᱭᱮᱫ ᱢᱮᱭᱟ, ᱛᱚᱵᱮ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ᱾ ᱢᱟ ᱛᱚᱵᱮ ᱮᱸᱰᱮᱠᱷᱟᱱ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱛᱚᱵᱮ ᱜᱟᱛᱮ, ᱱᱟᱥᱮᱭᱟᱜ ᱛᱷᱤᱨ ᱧᱚᱜ ᱞᱮᱱ ᱛᱟᱵᱚᱱ ᱯᱮ, ᱱᱟᱥᱮᱭᱟᱜ ᱤᱧ ᱜᱚᱫ ᱦᱚᱪᱚ ᱞᱮᱵᱚᱱ ᱜᱮ᱾ ᱢᱤᱫᱴᱮᱡ ᱮᱯᱞᱤᱠᱮᱥᱚᱱ ᱵᱟᱨᱮᱛᱤᱧ ᱞᱟᱹᱭ ᱵᱚᱱᱟ᱾ ᱱᱚᱣᱟ ᱮᱯᱞᱤᱠᱮᱥᱚᱱ ᱫᱚ ᱟᱹᱰᱤ ᱢᱚᱡᱽ ᱜᱮᱭᱟ ᱟᱨ ᱯᱩᱨᱟᱹ ᱯᱷᱨᱤ ᱜᱮᱭᱟ, ᱮᱠᱫᱚᱢ ᱯᱷᱨᱤ ᱛᱮᱯᱮ ᱟᱯᱮ ᱱᱚᱣᱟ ᱠᱷᱚᱱ ᱯᱚᱭᱥᱟ ᱯᱮ ᱠᱟᱢᱟᱣ ᱫᱟᱲᱮᱭᱟᱜᱼᱟ᱾ ᱱᱚᱣᱟ ᱨᱮ ᱡᱟᱦᱟᱱᱟᱜ ᱮᱱᱴᱨᱤ ᱞᱟᱹᱜᱤᱫ ᱡᱟᱦᱟᱱᱟᱜ ᱯᱚᱭᱥᱟ ᱞᱟᱜᱟᱣ ᱨᱮᱭᱟᱜ ᱮᱠᱫᱚᱢ ᱡᱟᱹᱨᱩᱲ ᱵᱟᱹᱱᱩᱜᱼᱟ᱾ ᱮᱠᱫᱚᱢ ᱯᱩᱨᱟᱹ ᱟᱯᱮ ᱱᱚᱣᱟ ᱯᱷᱨᱤ ᱛᱮᱯᱮ ᱜᱟᱛᱮᱜᱼᱟ, ᱯᱷᱨᱤ ᱛᱮᱯᱮ ᱪᱤᱠᱟᱹᱭᱟ ᱟᱨ ᱯᱚᱭᱥᱟ ᱯᱮ ᱠᱟᱢᱟᱣᱟ᱾ ᱛᱚᱵᱮ ᱱᱚᱣᱟ ᱮᱯᱞᱤᱠᱮᱥᱚᱱ ᱫᱚ ᱠᱟᱱᱟ ᱨᱳᱡᱽᱫᱷᱚᱱ ᱮᱯ᱾ ᱱᱚᱣᱟ ᱮᱯᱥ ᱠᱷᱚᱱ ᱟᱯᱮ ᱰᱮᱞᱤ ᱯᱚᱭᱥᱟ ᱯᱮ ᱠᱟᱢᱟᱣ ᱫᱟᱲᱮᱭᱟᱜᱼᱟ᱾ ᱚᱱᱟᱨᱮ ᱪᱮᱠ ᱤᱱ ᱠᱟᱛᱮ, ᱚᱱᱟᱨᱮ ᱜᱮᱢ ᱜᱟᱛᱮ ᱠᱟᱛᱮ ᱟᱨ ᱚᱱᱟᱨᱮ ᱮᱴᱟᱜ ᱦᱚᱲ ᱤᱱᱵᱷᱟᱭᱤᱴ ᱠᱟᱛᱮ, ᱩᱱᱠᱩ ᱟᱢᱚᱱᱛᱨᱤᱛ ᱠᱟᱛᱮ, ᱟᱨ ᱚᱱᱟᱨᱮ ᱟᱭᱢᱟ ᱚᱱᱠᱟ ᱦᱮᱱᱟᱜᱼᱟ ᱯᱚᱭᱥᱟ ᱠᱟᱢᱟᱣ ᱞᱟᱹᱜᱤᱫ᱾ ᱛᱚᱵᱮ ᱱᱚᱣᱟ ᱫᱚ ᱪᱮᱫ ᱞᱮᱠᱟ ᱠᱚ ᱠᱟᱢᱟᱣ ᱠᱟᱱᱟ, ᱫᱮᱞᱟᱧ ᱞᱟᱹᱭ ᱟᱵᱚᱱ ᱠᱟᱱᱟ ᱮᱠᱫᱚᱢ ᱤᱧᱟᱹᱜ ᱢᱳᱵᱟᱭᱤᱞ ᱮᱯᱥ ᱨᱮ ᱪᱟᱞᱟᱣ ᱠᱟᱛᱮ᱾ ᱛᱚᱵᱮ ᱜᱟᱛᱮ ᱠᱚ, ᱱᱚᱣᱟ ᱮᱯᱥ ᱫᱚ ᱤᱧ ᱫᱚᱧ ᱰᱟᱣᱩᱱᱞᱳᱰᱤᱝ ᱪᱩᱠᱟᱹᱣ ᱠᱟᱫᱟ᱾ ᱟᱯᱮ ᱫᱚ ᱱᱚᱣᱟ ᱤᱧᱟᱹᱜ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱦᱮᱱᱟᱜᱼᱟ, ᱚᱸᱰᱮ ᱵᱞᱩ ᱨᱚᱝ ᱛᱮ, ᱚᱸᱰᱮ ᱵᱞᱩ ᱨᱚᱝ ᱛᱮ ᱦᱮᱱᱟᱜᱼᱟ, ᱚᱸᱰᱮ ᱴᱷᱚᱜ ᱠᱟᱛᱮ ᱟᱯᱮ ᱱᱚᱣᱟ ᱮᱯᱥ ᱯᱮ ᱰᱟᱣᱩᱱᱞᱳᱰᱤᱝ ᱫᱟᱲᱮᱭᱟᱜᱼᱟ᱾ ᱛᱚᱵᱮ ᱤᱧ ᱫᱚ ᱚᱞᱨᱮᱰᱤᱧ ᱰᱟᱣᱩᱱᱞᱳᱰᱤᱝ ᱪᱩᱠᱟᱹᱣ ᱠᱟᱫ ᱛᱮ ᱤᱧ ᱫᱚ ᱤᱧᱟᱹᱜ ᱮᱯᱥ ᱨᱤᱧ ᱦᱤᱡᱩᱜ ᱠᱟᱱᱟ᱾ ᱟᱯᱮ ᱦᱚᱸ ᱚᱸᱰᱮ ᱠᱷᱚᱱ ᱰᱟᱣᱩᱱᱞᱳᱰ ᱠᱟᱛᱮ ᱮᱯᱥ ᱨᱮ ᱪᱟᱞᱟᱜ ᱛᱟᱵᱚᱱ ᱯᱮ᱾ ᱛᱚᱵᱮ ᱤᱧ ᱫᱚᱧ ᱚᱸᱰᱮ ᱤᱧᱟᱹᱜ ᱮᱯᱥ ᱨᱤᱧ ᱦᱤᱡᱩᱜ ᱠᱟᱱᱟ᱾ ᱚᱸᱰᱮ ᱨᱳᱡᱽᱫᱷᱚᱱ ᱮᱯᱥ ᱠᱚ ᱢᱮᱛᱟᱣᱟᱜᱼᱟ ᱱᱚᱣᱟ ᱫᱚ᱾ ᱟᱨ ᱱᱤᱛᱚᱜ ᱱᱚᱣᱟ ᱨᱮ ᱪᱮᱫ ᱞᱮᱠᱟᱧ ᱤᱭᱟᱹ ᱞᱟᱹᱜᱤᱫ ᱤᱧ ᱩᱫᱩᱜ ᱟᱵᱚᱱ ᱠᱟᱱᱟ᱾ ᱛᱚᱵᱮ ᱜᱟᱛᱮ ᱠᱚ, ᱤᱧ ᱫᱚ ᱱᱚᱣᱟ ᱫᱚ ᱞᱟᱦᱟ ᱨᱮᱜᱮᱧ ᱞᱚᱜᱤᱱ ᱪᱩᱠᱟᱹᱣ ᱠᱟᱫᱟ, ᱢᱮᱛᱟᱜ ᱢᱮ ᱞᱟᱦᱟ ᱨᱮᱜᱮ ᱱᱚᱣᱟ ᱨᱤᱧ ᱨᱮᱡᱤᱥᱴᱨᱮᱥᱚᱱ ᱪᱩᱠᱟᱹᱣ ᱠᱟᱫᱟ᱾ ᱟᱫᱚ ᱤᱧ ᱫᱚ ᱨᱮᱡᱤᱥᱴᱨᱮᱥᱚᱱ ᱛᱮᱫᱚ ᱵᱟᱹᱧ ᱩᱫᱩᱜ ᱫᱟᱲᱮᱭᱟᱯᱮᱭᱟ, ᱪᱮᱫᱟᱜ ᱡᱮ ᱤᱧ ᱫᱚᱧ ᱨᱮᱡᱤᱥᱴᱨᱮᱥᱚᱱ ᱪᱩᱠᱟᱹᱣ ᱠᱟᱫᱟ ᱟᱨ ᱱᱚᱣᱟ ᱨᱮᱫᱚ ᱫᱚᱵᱟᱨ ᱫᱚ ᱵᱟᱹᱧ ᱨᱮᱡᱤᱥᱴᱨᱮᱥᱚᱱ ᱫᱟᱲᱮᱭᱟᱜᱼᱟ ᱱᱚᱣᱟ ᱮᱯᱥ ᱨᱮᱫᱚ᱾ ᱟᱫᱚ ᱚᱱᱟ ᱫᱚ ᱟᱯᱮ ᱛᱮ ᱨᱮᱡᱤᱥᱴᱨᱮᱥᱚᱱᱚᱜ ᱯᱮ, ᱤᱧ ᱫᱚ ᱠᱷᱟᱹᱞᱤᱧ ᱩᱫᱩᱜ ᱟᱯᱮ ᱠᱟᱱᱟ᱾ ᱚᱸᱰᱮ ᱯᱚᱭᱥᱟ ᱨᱮᱧ ᱳᱠᱮ ᱠᱮᱫᱟ᱾ ᱚᱸᱰᱮ ᱫᱚ ᱦᱤᱱᱫᱤ ᱛᱮ ᱤᱧᱟᱹᱜ ᱮᱯᱥ ᱫᱚ ᱦᱮᱱᱟᱜᱼᱟ᱾ ᱟᱯᱮ ᱦᱚᱸ ᱚᱱᱟ ᱰᱟᱣᱩᱱᱞᱳᱰᱤᱝ ᱠᱟᱛᱮ ᱪᱩᱱᱟᱹᱣ ᱦᱩᱭᱩᱜ ᱛᱟᱯᱮᱭᱟ ᱵᱷᱟᱥᱟ ᱫᱚ, ᱪᱮᱫ ᱵᱷᱟᱥᱟ ᱛᱮᱯᱮ ᱤᱭᱟᱹᱭᱟ, ᱪᱟᱞᱟᱣᱟ᱾ ᱟᱫᱚ ᱚᱸᱰᱮ ᱯᱚᱭᱥᱟ ᱨᱤᱧ ᱦᱮᱡ ᱮᱱᱟ᱾ ᱯᱚᱭᱥᱟ ᱨᱮ ᱦᱚᱸ ᱚᱸᱰᱮ ᱞᱟᱛᱟᱨ ᱨᱮ ᱧᱮᱞᱚᱜ ᱠᱟᱱ ᱱᱚᱜᱼᱚᱭ ᱯᱚᱭᱥᱟ, ᱦᱚᱸ ᱚᱸᱰᱮ ᱟᱨᱟᱜ ᱜᱮ, ᱚᱸᱰᱮᱧ ᱦᱮᱡ ᱮᱱᱟ᱾ ᱚᱸᱰᱮ ᱦᱮᱡ ᱠᱟᱛᱮ ᱦᱚᱸᱜᱼᱚᱭ ᱯᱮ ᱧᱮᱞ ᱫᱟᱲᱮᱭᱟᱜᱼᱟ, ᱛᱤᱦᱤᱧ ᱫᱚᱧ ᱠᱟᱢᱟᱣ ᱠᱟᱫᱟ 4 ᱴᱟᱠᱟ᱾ 4 ᱴᱟᱠᱟ ᱢᱮᱛᱟᱜ ᱢᱮ 1020 ᱠᱚᱭᱮᱱᱤᱧ ᱠᱟᱢᱟᱣ ᱠᱟᱫᱟ᱾ 1020 ᱠᱚᱭᱮᱱ ᱨᱮ ᱚᱱᱟ ᱫᱚ ᱯᱚᱭᱥᱟ ᱨᱮ ᱵᱚᱫᱚᱞᱚᱜ ᱠᱟᱱᱟ᱾ ᱱᱤᱛᱚᱜ ᱵᱚᱫᱚᱞ ᱠᱟᱱ ᱛᱤᱧᱟᱹ 4 ᱴᱟᱠᱟ 0.8 ᱯᱚᱭᱥᱟ᱾ ᱩᱱᱟᱹᱜ ᱚᱱᱟ 1020 ᱠᱚᱭᱮᱱ ᱫᱚ ᱯᱚᱭᱥᱟ ᱨᱮ ᱵᱚᱫᱚᱞ ᱠᱟᱱᱟ, 4 ᱴᱟᱠᱟ 0.8 ᱴᱟᱠᱟ᱾ ᱟᱫᱚ ᱚᱱᱟ ᱴᱟᱠᱟ ᱫᱚ ᱛᱮᱦᱮᱧᱚᱜ ᱧᱤᱫᱟᱹ ᱥᱮᱫ 12 ᱵᱟᱡᱮ ᱵᱟᱫᱽ ᱜᱮ ᱱᱚᱣᱟ ᱫᱚ ᱦᱤᱡᱩᱜ ᱛᱤᱧᱟᱹ᱾ ᱦᱚᱸᱜᱼᱚ ᱱᱚᱸᱰᱮ ᱧᱮᱞᱚᱜ ᱠᱟᱱ 280 ᱴᱟᱠᱟ, ᱦᱚᱸᱜᱼᱚ ᱱᱚᱸᱰᱮ ᱤᱱᱠᱟᱢ ᱣᱤᱛᱷᱰᱨᱚ, ᱦᱚᱸᱜᱼᱚ ᱱᱚᱰᱮ, ᱦᱚᱸᱜᱼᱚᱭ ᱚᱸᱰᱮ ᱪᱮᱛᱟᱱ ᱩᱛᱟᱹᱨ ᱨᱮ ᱦᱚᱸᱜᱼᱚᱭ ᱯᱮ ᱧᱮᱞ ᱫᱟᱲᱮᱭᱟᱜᱼᱟ, ᱱᱚᱣᱟ 4 ᱴᱟᱠᱟ ᱯᱚᱭᱥᱟ ᱫᱚ ᱱᱚᱰᱮ ᱪᱮᱛᱟᱱ ᱩᱛᱟᱹᱨ ᱨᱮ ᱦᱤᱡᱩᱜ ᱛᱤᱧᱟᱹ᱾ ᱟᱨ ᱱᱚᱛᱮ ᱦᱚᱸ ᱚᱸᱰᱮ ᱫᱚ ᱠᱟᱱᱟ ᱩᱨᱡᱟ, ᱚᱸᱰᱮ 21,000 ᱦᱮᱱᱟᱜᱼᱟ, ᱢᱮᱛᱟᱜ ᱢᱮ 21.428 K᱾ K ᱨᱮᱱᱟᱜ ᱢᱚᱛᱞᱚᱵ ᱫᱚ ᱦᱩᱭᱩᱜ ᱠᱟᱱᱟ ᱦᱟᱡᱟᱨ, ᱟᱫᱚ 21,428 ᱦᱮᱱᱟᱜᱼᱟ᱾ ᱟᱫᱚ ᱱᱚᱜᱼᱚ ᱱᱚᱰᱮ ᱟᱯᱮ ᱫᱚ ᱚᱸᱰᱮ ᱪᱮᱠᱤᱱ ᱦᱩᱭᱩᱜ ᱛᱟᱯᱮᱭᱟ, ᱚᱸᱰᱮ ᱦᱤᱡᱩᱜᱼᱟ ᱥᱠᱨᱤᱱ ᱨᱮ, ᱚᱸᱰᱮ ᱪᱮᱠᱤᱱ ᱞᱟᱹᱜᱤᱫ᱾ ᱥᱮ ᱦᱚᱸ ᱚᱸᱰᱮ ᱦᱮᱡ ᱠᱟᱱᱟ ᱪᱮᱛᱟᱱ ᱨᱮ ᱦᱚᱸᱜᱼᱚᱭ 5 ᱥᱤᱠᱠᱮ, ᱟᱫᱚ ᱱᱚᱸᱰᱮ ᱜᱮ ᱦᱤᱡᱩᱜᱼᱟ ᱵᱚᱞᱮ ᱪᱮᱠᱤᱱ ᱞᱟᱹᱜᱤᱫ᱾ ᱚᱸᱰᱮ ᱪᱮᱠᱤᱱ ᱯᱮ ᱟᱨ ᱟᱯᱮ ᱠᱚᱭᱮᱱ ᱯᱮ ᱡᱚᱠᱷᱟ, ᱚᱱᱟ ᱠᱚᱭᱮᱱ ᱫᱚ ᱯᱚᱭᱥᱟ ᱨᱮ ᱯᱚᱨᱤᱵᱚᱨᱛᱚᱱᱚᱜ ᱛᱟᱯᱮᱭᱟ᱾ ᱟᱫᱚ ᱤᱧ ᱫᱚᱧ ᱪᱮᱠᱤᱱ ᱦᱚᱪᱚ ᱠᱟᱫᱟ, ᱚᱱᱟ ᱫᱚ ᱵᱟᱹᱧ ᱧᱮᱞ ᱦᱚᱪᱚ ᱫᱟᱲᱮᱭᱟᱯᱮᱭᱟ, ᱚᱱᱟ ᱫᱚᱧ ᱪᱮᱠᱤᱱ ᱪᱩᱠᱟᱹᱣ ᱠᱟᱫᱟ᱾ ᱟᱫᱚ ᱱᱚᱸᱰᱮ ᱦᱤᱡᱩᱜᱼᱟ, ᱚᱱᱟ ᱟᱯᱮ ᱫᱚ ᱪᱮᱠᱤᱱ ᱯᱮ, ᱤᱧ ᱫᱚᱧ ᱪᱮᱠᱤᱱ ᱦᱚᱪᱚ ᱠᱟᱫᱟ, ᱚᱱᱟ ᱫᱚ ᱵᱟᱹᱧ ᱩᱫᱩᱜ ᱫᱟᱲᱮᱭᱟᱯᱮᱭᱟ᱾ ᱤᱱᱟᱹ ᱠᱟᱛᱮ ᱚᱱᱟ ᱢᱟ ᱰᱮᱞᱤ ᱪᱮᱠᱤᱱ ᱵᱟᱞᱟ, ᱫᱤᱱ ᱨᱮ ᱢᱤᱫ ᱫᱤᱱ ᱯᱮ ᱪᱮᱠᱤᱱ ᱫᱟᱲᱮᱭᱟᱜᱼᱟ᱾ ᱤᱱᱟᱹᱛᱮ ᱦᱚᱸ ᱚᱸᱰᱮ ᱟᱹᱰᱤ ᱰᱟᱹᱝ ᱠᱷᱚᱡ ᱮᱯᱞᱤᱠᱮᱥᱚᱱ ᱢᱮᱱᱟᱜᱼᱟ᱾ ᱚᱱᱟ ᱠᱚ ᱮᱯᱞᱤᱠᱮᱥᱚᱱ ᱰᱟᱣᱩᱱᱞᱳᱰᱤᱝ ᱠᱟᱛᱮ ᱟᱯᱮ ᱚᱱᱟ ᱨᱮ ᱨᱮᱡᱤᱥᱴᱟᱨ ᱠᱟᱛᱮ ᱯᱚᱭᱥᱟ ᱯᱮ ᱠᱟᱢᱟᱣ ᱫᱟᱲᱮᱭᱟᱜᱼᱟ᱾ ᱚᱸᱰᱮ ᱦᱚᱸ ᱱᱚᱣᱟ ᱞᱩᱰᱩ ᱥᱩᱯᱨᱤᱢ ᱱᱚᱣᱟ ᱨᱮᱯᱮ ᱨᱮᱡᱤᱥᱴᱟᱨᱟ, ᱛᱚᱵᱮ 2200 ᱠᱚᱭᱮᱱᱥ ᱯᱮ ᱡᱚᱠᱷᱟᱜᱼᱟ ᱟᱨ ᱚᱱᱟ ᱫᱚ ᱯᱚᱭᱥᱟ ᱨᱮ ᱯᱚᱨᱤᱵᱚᱨᱛᱚᱱᱚᱜᱼᱟ᱾ ᱤᱱᱟᱹ ᱠᱟᱛᱮ ᱱᱚᱜᱼᱚ ᱱᱚᱸᱰᱮ ᱦᱮᱱᱟᱜᱼᱟ, ᱪᱮᱫ ᱠᱟᱱᱟ, ᱡᱳᱥ, ᱱᱚᱜᱼᱚ ᱱᱚᱣᱟ ᱨᱮ 1100 ᱠᱚᱭᱮᱱᱥ ᱯᱮ ᱡᱚᱠᱷᱟᱜᱼᱟ᱾ ᱟᱨ ᱚᱱᱠᱟ ᱟᱹᱰᱤ ᱰᱷᱮᱨ ᱦᱚᱸ ᱚᱱᱠᱟ ᱦᱮᱱᱟᱜᱼᱟ, ᱟᱹᱰᱤ ᱰᱷᱮᱨ, ᱟᱹᱰᱤ ᱰᱟᱹᱝ ᱩᱛᱟᱹᱨ ᱮᱯᱥ ᱦᱮᱱᱟᱜᱼᱟ᱾ ᱱᱚᱣᱟ ᱠᱚ ᱮᱯᱥ ᱱᱚᱸᱰᱮ ᱠᱷᱚᱡ ᱯᱮ ᱰᱟᱣᱩᱱᱞᱳᱰᱤᱝ ᱫᱟᱲᱮᱭᱟᱜᱼᱟ᱾ ᱱᱚᱜᱼᱚᱭ ᱱᱚᱸᱰᱮ ᱠᱚ ᱚᱞ ᱠᱟᱜ ᱯᱟᱱᱟ, ᱚᱱᱟ ᱨᱮ ᱠᱞᱤᱠ ᱠᱟᱛᱮ ᱜᱮ ᱰᱟᱭᱨᱮᱠᱴ ᱯᱞᱮ ᱥᱴᱳᱨ ᱯᱮ ᱪᱟᱞᱟᱜᱼᱟ᱾ ᱚᱱᱟ ᱮᱯᱥ ᱰᱟᱣᱩᱱᱞᱳᱰ ᱠᱟᱛᱮ ᱚᱱᱟ ᱨᱮᱡᱤᱥᱴᱟᱨᱚᱜ ᱯᱮ ᱟᱨ ᱨᱮᱡᱤᱥᱴᱟᱨ ᱠᱟᱛᱮ ᱯᱚᱭᱥᱟ ᱮᱠᱫᱚᱢ ᱚᱱᱟ ᱯᱚᱭᱥᱟ ᱫᱚ ᱦᱤᱡᱩᱜ ᱛᱟᱯᱮᱭᱟ ᱰᱟᱭᱨᱮᱠᱴ ᱱᱚᱜᱼᱚ ᱱᱚᱸᱰᱮ ᱠᱚᱭᱮᱱ ᱨᱮ, ᱱᱚᱣᱟ ᱨᱳᱡᱽᱫᱷᱚᱱ ᱮᱯᱞᱤᱠᱮᱥᱚᱱ ᱨᱮ ᱦᱤᱡᱩᱜ ᱛᱟᱯᱮᱭᱟ ᱠᱚᱭᱮᱱ ᱨᱮ᱾ ᱟᱫᱚ ᱚᱱᱟ ᱫᱚ ᱦᱮᱡ ᱛᱮᱫᱚ ᱢᱤᱫ ᱫᱤᱱ ᱵᱟᱫᱽ, ᱚᱱᱟ ᱫᱚ ᱢᱤᱫ ᱫᱤᱱ ᱵᱟᱫᱽ ᱫᱚ ᱪᱮᱫ ᱵᱚᱞᱮ ᱧᱤᱫᱟᱹ ᱥᱮᱫ 12 ᱵᱟᱡᱮ ᱚᱱᱟ ᱫᱚ ᱦᱟᱱᱟ ᱚᱸᱰᱮ ᱴᱳᱴᱟᱞ ᱤᱱᱠᱟᱢ ᱨᱮ ᱦᱤᱡᱩᱜ ᱛᱟᱯᱮᱭᱟ᱾ ᱟᱨ ᱤᱱᱟᱹ ᱠᱟᱛᱮ ᱚᱸᱰᱮ ᱜᱮᱢ ᱠᱚ ᱟᱭᱢᱟ ᱢᱤᱫ ᱫᱷᱚᱠ ᱦᱮᱱᱟᱜᱼᱟ ᱜᱮᱢ, ᱱᱚᱜᱼᱚᱭ ᱯᱮ ᱧᱮᱞ ᱫᱟᱲᱮᱭᱟᱜᱼᱟ᱾ ᱚᱸᱰᱮ ᱢᱤᱫ ᱫᱷᱚᱠ ᱜᱮᱢ ᱦᱮᱱᱟᱜᱼᱟ, ᱱᱚᱣᱟ ᱠᱚ ᱜᱮᱢ᱾ ᱟᱨ ᱱᱚᱛᱮ ᱚᱸᱰᱮ ᱯᱚᱭᱥᱟ ᱨᱮᱜᱮᱧ ᱦᱮᱡ ᱞᱮᱱ ᱜᱮ, ᱱᱚᱸᱰᱮ ᱦᱚᱸ ᱜᱮᱢ ᱦᱮᱱᱟᱜᱼᱟ ᱟᱭᱢᱟ ᱰᱟᱹᱝ ᱠᱷᱚᱡ, ᱚᱱᱛᱮᱧ ᱩᱫᱩᱜ ᱟᱵᱚᱱ ᱠᱟᱱᱟ᱾ ᱱᱚᱸᱰᱮ ᱦᱚᱸ ᱜᱮᱢ ᱦᱮᱱᱟᱜᱼᱟ, ᱚᱱᱟ ᱫᱚ ᱱᱤᱛᱚᱜ ᱫᱚ ᱵᱟᱹᱧ ᱩᱫᱩᱜ ᱯᱮᱭᱟ, ᱟᱭᱢᱟ ᱥᱚᱢᱚᱭ ᱦᱩᱭᱩᱜᱼᱟ ᱤᱱᱠᱟ ᱛᱮ᱾ ᱚᱱᱟ ᱠᱚᱫᱚ ᱛᱟᱦᱮᱸ ᱦᱚᱪᱚᱣᱟᱜ᱾ ᱱᱚᱣᱟ ᱨᱮ ᱟᱭᱢᱟ ᱰᱷᱮᱨ ᱮᱯᱥ ᱟᱨ ᱜᱮᱢ ᱦᱮᱱᱟᱜᱼᱟ, ᱚᱱᱟ ᱠᱚ ᱤᱥᱛᱮᱢᱟᱞ ᱠᱟᱛᱮ ᱟᱯᱮ ᱟᱭᱢᱟ ᱠᱚᱭᱮᱱ ᱯᱮ ᱡᱚᱠᱷᱟ ᱫᱟᱲᱮᱭᱟᱜᱼᱟ᱾ ᱤᱧ ᱱᱚᱜᱼᱚᱭ ᱱᱤᱱᱟᱹᱜ ᱱᱤᱛᱚᱜ ᱯᱮ ᱧᱮᱞ ᱫᱟᱲᱮᱭᱟᱜᱼᱟ, 280 ᱴᱟᱠᱟᱧ ᱠᱟᱢᱟᱣ ᱪᱩᱠᱟᱹᱣ ᱠᱟᱫᱟ ᱱᱚᱣᱟ ᱮᱯᱥ ᱠᱷᱚᱱ᱾ ᱟᱨ ᱱᱚᱣᱟ ᱫᱚ ᱩᱰᱩᱝ ᱞᱟᱹᱜᱤᱫ ᱛᱮᱫᱚ ᱟᱯᱮ ᱫᱚ ᱟᱯᱮᱭᱟᱜ ᱠᱷᱟᱛᱟ ᱱᱟᱢᱵᱟᱨ ᱱᱚᱣᱟ ᱨᱮ ᱞᱤᱝᱠ ᱦᱩᱭᱩᱜ ᱛᱟᱯᱮᱭᱟ᱾ ᱡᱮᱭᱥᱮ ᱱᱚᱜᱼᱚᱭ ᱚᱸᱰᱮ ᱣᱤᱫᱰᱨᱚ ᱨᱮᱧ ᱤᱭᱟᱹᱭᱮᱫᱟ, ᱱᱚᱜᱼᱚᱭ ᱪᱮᱛᱟᱱ ᱨᱮᱱᱟᱜ ᱤᱱᱠᱟᱢ ᱨᱮ᱾ ᱤᱱᱟᱹ ᱠᱟᱛᱮᱫ ᱦᱚᱸ ᱚᱸᱰᱮ ᱯᱮ ᱧᱮᱞ ᱫᱟᱲᱮᱭᱟᱜᱼᱟ, ᱱᱚᱰᱮ ᱟᱯᱮ ᱯᱚᱭᱥᱟ ᱩᱰᱩᱝ ᱞᱟᱹᱜᱤᱫ ᱠᱚᱢ ᱥᱮ ᱠᱚᱢ 200 ᱴᱟᱠᱟ ᱡᱟᱹᱨᱩᱲᱚᱜᱼᱟ᱾ 200 ᱴᱟᱠᱟ ᱨᱮ ᱟᱯᱮ 180 ᱴᱟᱠᱟ ᱯᱮ ᱴᱨᱟᱱᱥᱯᱷᱟᱨᱟ ᱟᱨ 20 ᱴᱟᱠᱟ ᱫᱚ ᱴᱮᱠᱥ ᱠᱟᱴᱟᱜ ᱛᱟᱯᱮᱭᱟ᱾ ᱟᱨ ᱚᱸᱰᱮ ᱟᱯᱮᱭᱟᱜ ᱯᱮᱱ ᱱᱚᱢᱵᱚᱨ ᱯᱮ ᱡᱚᱲᱟᱣ ᱫᱟᱲᱮᱭᱟᱜᱼᱟ᱾ ᱚᱸᱰᱮ ᱯᱚᱨᱤᱵᱚᱨᱛᱚᱱ ᱦᱚᱸ ᱚᱞ ᱠᱟᱱ ᱱᱚᱜᱼᱚᱭ BCH, ᱤᱧᱟᱹᱜ ᱯᱮᱱ ᱱᱚᱢᱵᱚᱨᱤᱧ ᱞᱤᱝᱠ ᱠᱟᱫᱟ ᱱᱚᱸᱰᱮ ᱠᱷᱚᱱ᱾ ᱚᱸᱰᱮ ᱠᱷᱚᱱ ᱯᱮ ᱞᱤᱝᱠ ᱫᱟᱲᱮᱭᱟᱜᱼᱟ ᱟᱨ ᱱᱚᱣᱟ ᱯᱚᱭᱥᱟ ᱯᱮ ᱣᱤᱫᱰᱨᱚ ᱫᱟᱲᱮᱭᱟᱜᱼᱟ, ᱩᱰᱩᱠ ᱫᱟᱲᱮᱭᱟᱜᱼᱟ ᱯᱮ᱾ ᱱᱚᱣᱟ ᱯᱚᱭᱥᱟ ᱫᱚ ᱛᱚᱵᱮ ᱜᱮᱯᱮ ᱩᱰᱩᱠ ᱫᱟᱲᱮᱭᱟᱜᱼᱟ ᱡᱮ ᱚᱸᱰᱮ ᱚᱨᱡᱟ ᱦᱚᱸ ᱧᱮᱞᱚᱜ ᱠᱟᱱ, ᱚᱸᱰᱮ ᱚᱞ ᱠᱟᱱᱟ, ᱚᱸᱰᱮ 200K ᱚᱞ ᱟᱠᱟᱱ, 200K ᱯᱮ ᱯᱩᱨᱟᱹᱣ ᱛᱚᱵᱮ ᱯᱮ ᱩᱰᱩᱠ ᱫᱟᱲᱮᱭᱟᱜᱼᱟ᱾ 200K ᱢᱮᱛᱟᱜ ᱢᱮ 2 ᱞᱟᱠᱷ K ᱱᱚᱣᱟ ᱚᱨᱡᱟ ᱯᱮ ᱯᱩᱨᱟᱹᱣᱟ ᱛᱚᱵᱮ, ᱟᱨ ᱯᱚᱭᱥᱟ ᱫᱚ 200 ᱢᱚᱛᱚ, 200 ᱯᱮ ᱠᱩᱞᱟᱹᱣᱟ ᱛᱚᱵᱮ ᱱᱚᱸᱰᱮ ᱠᱷᱚᱱ ᱯᱮ ᱱᱤᱠᱟᱥᱤ ᱫᱟᱲᱮᱭᱟᱜᱼᱟ ᱟᱯᱮᱭᱟᱜ ᱯᱮᱱ ᱱᱚᱢᱵᱚᱨ ᱱᱚᱸᱰᱮ ᱮᱰ ᱠᱟᱛᱮ, ᱞᱤᱝᱠ ᱠᱟᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ᱾